ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱨᱟᱡᱽᱜᱳᱵᱤᱱᱫᱚᱯᱩᱨ ᱵᱚᱱᱚᱛ ᱨᱮᱱᱟᱜ ᱩᱯᱮᱱᱫᱨᱚᱱᱟᱛᱷ ᱵᱤᱨᱫᱟᱹᱜᱟᱲ ᱱᱟᱞᱟᱜᱟᱧᱡᱟ ᱟᱨ ᱮᱱ ᱯᱟᱹᱴᱷᱩᱣᱟᱹ ᱨᱮᱱ ᱯᱟᱹᱴᱷᱩᱣᱟᱹ ᱠᱚ ᱛᱮᱦᱮᱧ 6 ᱴᱟᱲᱟᱝ ᱠᱷᱚᱱ ᱟᱠᱚ ᱫᱷᱚᱨᱱᱟ ᱨᱮᱠᱚ ᱫᱩᱲᱩᱵ ᱟᱠᱟᱱᱟ᱾ ᱵᱟᱰᱟᱭ ᱧᱟᱢ ᱟᱠᱟᱱᱟ, ᱥᱳᱱᱤᱭᱟ ᱥᱚᱨᱮᱱ ᱫᱚ ᱵᱤᱱᱤᱰ ᱨᱮᱠᱚ ᱯᱷᱮᱞ ᱟᱠᱟᱫᱮᱭᱟ ᱟᱨ ᱚᱱᱟ ᱵᱟᱵᱚᱛ ᱛᱮᱜᱮ ᱟᱠᱚᱣᱟᱜ ᱫᱷᱚᱨᱱᱟ ᱫᱚ᱾ ᱡᱚᱦᱟᱨ, ᱛᱮᱦᱮᱧ ᱟᱨ ᱚᱱᱠᱟᱧ ᱥᱮᱴᱮᱨ ᱠᱟᱱᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱚᱱᱚᱛ ᱨᱮ ᱢᱮᱱᱟᱜ ᱢᱤᱫ ᱵᱤᱨᱫᱟᱹᱜᱟᱲ, ᱡᱟᱦᱟᱸ ᱫᱚ ᱦᱚᱸᱜᱼᱚᱭ ᱱᱟᱜ ᱥᱟᱢᱱᱟ ᱨᱮᱵᱚᱱ ᱧᱮᱞ ᱧᱟᱢᱚᱜ ᱠᱟᱱᱟ ᱩᱯᱮᱱᱫᱨᱚᱱᱟᱛᱷ ᱵᱤᱨᱫᱟᱹᱜᱟᱲ᱾ ᱱᱚᱰᱮᱱ ᱠᱚ ᱯᱟᱹᱴᱷᱩᱣᱟᱹ ᱡᱟᱦᱟᱸ ᱛᱤᱱᱟᱹᱜ ᱢᱮᱱᱟᱜ ᱠᱚᱣᱟ, ᱥᱟᱱᱛᱟᱲ ᱜᱤᱫᱽᱨᱟᱹ ᱯᱟᱹᱴᱷᱩᱣᱟᱹ, ᱛᱮᱦᱮᱧ ᱠᱚ ᱛᱟᱛᱟᱣ ᱠᱟᱱᱟ᱾ ᱛᱟᱨ ᱪᱮᱫ ᱠᱷᱟᱹᱛᱤᱨ ᱠᱚ ᱛᱟᱛᱟᱣ ᱠᱟᱱᱟ, ᱪᱮᱫ ᱠᱷᱟᱹᱛᱤᱨ ᱵᱟᱝᱟ, ᱩᱱᱠᱩ ᱜᱮᱵᱚᱱ ᱠᱩᱞᱤ ᱠᱚᱣᱟ᱾ ᱛᱚ ᱱᱤᱛᱚᱜ ᱱᱚᱣᱟ ᱨᱮ ᱚᱞ ᱟᱠᱟᱱᱟ, ᱥᱳᱱᱤᱭᱟ ᱥᱚᱨᱮᱱ ᱠᱚ ᱰᱤᱥᱤᱥᱚᱱ ᱨᱩ ᱵᱚᱧᱪᱤᱛᱚ ᱠᱚᱨᱟᱡᱟᱣ, ᱚᱱᱠᱟ ᱜᱮ ᱮᱢᱟᱱ ᱛᱮᱢᱟᱱᱟᱜ ᱚᱞ ᱠᱟᱛᱮ ᱠᱚ ᱤᱭᱟᱹ ᱟᱠᱟᱫᱼᱟ᱾ ᱛᱚ ᱱᱤᱛᱚᱜ ᱱᱩᱠᱩ ᱢᱤᱪᱷᱤᱞ ᱨᱮᱠᱚ ᱫᱩᱲᱩᱵ ᱠᱟᱱᱟ, ᱯᱩᱨᱟᱹ ᱜᱮᱴ ᱥᱟᱢᱱᱟ ᱨᱮᱠᱚ ᱫᱩᱲᱩᱵ ᱠᱟᱱᱟ᱾ ᱚᱱᱟ ᱥᱟᱶᱛᱮ ᱱᱚᱰᱮ ᱵᱚᱱ ᱧᱮᱞ ᱫᱟᱲᱮᱭᱟᱜ ᱠᱟᱱᱟ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱱᱚᱰᱮ ᱪᱤᱛᱟᱹᱨ ᱠᱚ ᱤᱭᱟᱹ ᱟᱠᱟᱫ ᱛᱮ, ᱫᱷᱩᱯ ᱠᱚ ᱞᱟᱜᱟᱣ ᱟᱠᱟᱫ ᱛᱮ ᱱᱩᱠᱩ ᱠᱚ ᱱᱚᱰᱮ ᱫᱷᱟᱨᱱᱟ ᱨᱮᱠᱚ ᱫᱩᱲᱩᱵ ᱟᱠᱟᱱᱟ᱾ ᱛᱚ ᱩᱱᱠᱩ ᱜᱮ ᱵᱤᱴᱤ ᱜᱤᱫᱽᱨᱟᱹ ᱱᱚᱰᱮ, ᱢᱟᱥᱮ ᱞᱟᱹᱭ ᱢᱮ ᱵᱤᱴᱤ, ᱟᱨ ᱪᱮᱫᱟᱜ ᱯᱮ ᱫᱩᱲᱩᱵ ᱟᱠᱟᱱᱟ? ᱢᱟᱥᱮ ᱟᱢᱟᱜ ᱧᱩᱛᱩᱢ ᱞᱟᱹᱭ ᱢᱮ᱾ ᱤᱧ ᱫᱚ ᱢᱟᱹᱱᱤ ᱥᱩᱱᱤᱭᱟᱹ ᱥᱚᱨᱮᱱ᱾ ᱛᱮᱦᱮᱧ ᱤᱧᱟᱹᱜ ᱨᱮᱡᱟᱞᱴ ᱡᱟᱦᱟᱸ AECC Santali, ᱚᱱᱟ ᱵᱚᱫᱚᱞ ᱛᱮ ᱳᱰᱤᱭᱟ ᱠᱚ ᱫᱚᱦᱚ ᱟᱠᱟᱫ ᱛᱤᱧᱟᱹ ᱟᱨ ᱮᱵᱥᱮᱱᱴ ᱟᱛᱮ ᱠᱚ ᱯᱷᱮᱞ ᱟᱠᱟᱫᱤᱧᱟ, ᱡᱟᱦᱟᱸ ᱯᱷᱚᱞᱚ ᱨᱮ ᱤᱧᱟᱹᱜ ᱨᱮᱡᱟᱞᱴ ᱯᱷᱮᱞ ᱦᱮᱡ ᱟᱠᱟᱱᱟ᱾ ᱛᱮᱬᱩ ᱤᱧᱟᱹᱜ ᱞᱟᱭᱤᱯᱷ ᱨᱮ ᱩᱱᱠᱩ ᱤᱧᱟᱹᱜ ᱞᱟᱭᱤᱯᱷ ᱥᱚᱦᱤᱛ ᱠᱚ ᱠᱷᱮᱲᱚᱭᱮᱫᱼᱟ᱾ ᱢᱤᱫᱴᱤᱡ ᱟᱵᱚᱣᱟᱜ ᱥᱟᱱᱛᱟᱲᱤ ᱵᱷᱟᱥᱟ ᱛᱮ ᱥᱟᱱᱛᱟᱲ ᱜᱤᱫᱽᱨᱟᱹ ᱵᱟᱠᱚ ᱚᱞ ᱦᱚᱪᱚ ᱟᱠᱚ ᱠᱟᱱᱟ᱾ ᱱᱚᱰᱮ ᱤᱧᱟᱹᱜ ᱡᱤᱵᱚᱱ ᱥᱚᱦᱤᱛ ᱱᱩᱠᱩ ᱠᱚ ᱠᱷᱮᱲᱚᱭᱮᱫᱼᱟ᱾ ᱟᱞᱮ ᱱᱟᱹᱭ ᱠᱤ ᱱᱚᱣᱟ ᱠᱚᱞᱮᱡᱽ, ᱟᱞᱮ ᱱᱟᱹᱭ ᱠᱤ ᱱᱚᱣᱟ ᱚᱱᱩᱥᱴᱷᱟᱱ, ᱟᱞᱮᱭᱟᱜ ᱥᱟᱱᱛᱟᱲ ᱮᱨᱤᱭᱟ ᱨᱮ ᱟᱞᱮ ᱥᱟᱱᱛᱟᱲ ᱠᱩᱲᱤ ᱜᱤᱫᱽᱨᱟᱹ ᱦᱟᱜ ᱵᱤᱠᱟᱥ ᱠᱷᱟᱹᱛᱤᱨ ᱱᱚᱣᱟ ᱠᱚᱞᱮᱡᱽ ᱯᱨᱚᱛᱤᱥᱴᱷᱟ ᱟᱠᱟᱱᱟ᱾ ᱠᱤᱱᱛᱩ ᱱᱚᱰᱮᱱ ᱠᱚ ᱥᱟᱨ ᱢᱮᱰᱟᱢ ᱟᱠᱚᱣᱟᱜ ᱤᱪᱪᱷᱟ ᱛᱮ ᱠᱚ ᱠᱟᱹᱢᱤᱭᱮᱫᱼᱟ᱾ ᱟᱠᱚᱣᱟᱜ ᱫᱟᱭᱤᱛᱛᱚ ᱵᱚᱞᱮ ᱪᱮᱫ ᱦᱚᱸ ᱵᱟᱹᱱᱩᱜ ᱟᱹᱱᱤᱡ᱾ ᱜᱤᱫᱽᱨᱟᱹ ᱦᱟᱜ ᱡᱤᱵᱚᱱ ᱥᱚᱦᱤᱛ ᱠᱚ ᱠᱷᱮᱲᱚᱭᱮᱫᱼᱟ, ᱡᱮ ᱚᱱᱟ ᱞᱟᱹᱜᱤᱫ ᱜᱤᱫᱽᱨᱟᱹ ᱛᱤᱱᱟᱹᱜ ᱮ ᱠᱚᱥᱴᱚ ᱧᱟᱢᱟ ᱚᱱᱟ ᱫᱚ ᱵᱟᱠᱚ ᱵᱩᱡᱷᱟᱹᱣᱟ᱾ ᱟᱞᱮᱭᱟᱜ ᱢᱳᱣᱞᱤᱠ ᱚᱫᱷᱤᱠᱟᱨ ᱥᱤᱠᱠᱷᱟ ᱥᱚᱦᱤᱛ ᱟᱞᱮ ᱠᱚ ᱵᱚᱧᱪᱤᱛᱚ ᱦᱚᱪᱚᱭᱮᱫ ᱞᱮᱭᱟ᱾ ᱪᱮᱫᱟᱜ? ᱪᱮᱫ ᱠᱷᱟᱹᱛᱤᱨ ᱱᱚᱣᱟ ᱫᱚ? ᱱᱩᱠᱩ ᱵᱤᱨᱩᱫᱽᱫᱷᱚ ᱨᱮ ᱟᱞᱮ ᱞᱮ ᱤᱭᱟᱹᱭᱮᱫᱼᱟ᱾ ᱤᱧᱤᱧ ᱫᱟᱹᱵᱤᱭᱮᱫᱼᱟ ᱡᱮ ᱤᱧᱟᱹᱜ ᱨᱮᱡᱟᱞᱴ ᱯᱟᱥ ᱦᱤᱡᱩᱜ ᱢᱟ ᱟᱨ ᱤᱧ ᱫᱟᱣ ᱠᱚ ᱧᱟᱢᱟ, ᱩᱱᱠᱩ ᱠᱚ ᱫᱷᱚᱢᱠᱟᱣᱮᱫ ᱠᱚᱣᱟ, ᱤᱭᱟᱹᱭᱮᱫ ᱠᱚᱣᱟ ᱠᱚ, ᱡᱮᱢᱛᱤ ᱤᱧᱟᱹᱜ ᱠᱚ ᱵᱷᱩᱞ ᱠᱮᱜᱼᱟ, ᱤᱱᱟᱹ ᱠᱷᱟᱡ ᱟᱨ ᱮᱴᱟᱜ ᱜᱤᱫᱽᱨᱟᱹ ᱚᱞᱚᱜ ᱞᱟᱹᱜᱤᱫ ᱟᱞᱚ ᱠᱚ ᱢᱟᱲᱟᱝᱚᱜ ᱢᱟ, ᱚᱱᱟ ᱠᱷᱟᱹᱛᱤᱨ ᱮᱴᱟᱜ ᱜᱤᱫᱽᱨᱟᱹ ᱦᱚᱸ ᱵᱟᱠᱚ ᱚᱞᱚᱜ ᱠᱟᱱᱟ᱾ ᱱᱮᱥ ᱜᱮ ᱟᱹᱰᱤ ᱜᱟᱱ ᱜᱤᱫᱽᱨᱟᱹ ᱚᱱᱠᱟ ᱵᱟᱠᱚ ᱚᱞ ᱫᱟᱲᱮ ᱟᱠᱟᱫ ᱵᱚᱛᱚᱨ ᱛᱮ, ᱞᱟᱹᱭᱮᱫ ᱟᱠᱚ ᱥᱩᱱᱤ ᱟᱯᱟ ᱢᱟᱠᱚ ᱯᱷᱮᱞ ᱠᱮᱫᱮᱭᱟ, ᱟᱵᱚ ᱡᱩᱫᱤ ᱵᱚᱱ ᱚᱞᱚᱜᱼᱟ, ᱟᱵᱚ ᱦᱚᱸᱠᱚ ᱯᱷᱮᱞ ᱵᱚᱱᱟ᱾ ᱚᱱᱟ ᱤᱫᱤ ᱟᱛᱮ ᱠᱷᱩᱵ ᱜᱟᱱ ᱜᱤᱫᱽᱨᱟᱹ ᱵᱟᱠᱚ ᱮᱢ ᱟᱠᱟᱫᱼᱟ᱾ ᱠᱤᱱᱛᱩ ᱟᱞᱮ ᱞᱮ ᱫᱟᱹᱵᱤᱭᱮᱫᱼᱟ, ᱱᱚᱝᱠᱟ ᱪᱮᱫ ᱠᱷᱟᱹᱛᱤᱨ ᱱᱟᱦᱟᱪᱟᱨ ᱦᱩᱭᱩᱜ ᱠᱟᱱᱟ? ᱠᱩᱲᱤ ᱜᱤᱫᱽᱨᱟᱹ ᱠᱚ ᱥᱚᱱᱢᱟᱱ ᱠᱚ ᱮᱢ ᱥᱚᱨᱠᱟᱨᱮ ᱜᱚᱴᱟ ᱤᱭᱟᱹ ᱟᱠᱟᱫ, ᱠᱤᱱᱛᱩ ᱱᱚᱰᱮ ᱫᱚ ᱠᱩᱲᱤ ᱜᱤᱫᱽᱨᱟᱹ ᱩᱯᱨᱮ ᱚᱱᱭᱟᱭ ᱦᱩᱭᱩᱜ ᱠᱟᱱᱟ᱾ ᱥᱚᱵᱩ ᱠᱚᱞᱮᱡᱽ ᱥᱠᱩᱞ ᱨᱮ ᱜᱤᱫᱽᱨᱟᱹ ᱥᱚᱢᱟᱱ ᱫᱨᱤᱥᱴᱤ ᱛᱮ ᱧᱮᱞ ᱛᱟᱦᱮᱱ ᱫᱚᱨᱠᱟᱨ, ᱠᱤᱱᱛᱩ ᱱᱚᱣᱟ ᱠᱚᱞᱮᱡᱽ ᱫᱚ ᱪᱮᱫ ᱠᱷᱟᱹᱛᱤᱨ ᱥᱚᱢᱟᱱ ᱫᱨᱤᱥᱴᱤ ᱛᱮ ᱵᱟᱠᱚ ᱧᱮᱞᱮᱫ ᱠᱚᱣᱟ? ᱯᱟᱛᱨᱚ ᱚᱱᱛᱚᱨ ᱪᱮᱫ ᱠᱷᱟᱹᱛᱤᱨ ᱦᱩᱭᱩᱜ ᱠᱟᱱᱟ? ᱢᱤᱫᱴᱤᱡ ᱥᱤᱠᱠᱷᱟ ᱚᱱᱩᱥᱴᱷᱟᱱ ᱯᱚᱨᱮ ᱡᱷᱚᱛᱚ ᱜᱤᱫᱽᱨᱟᱹ ᱥᱚᱢᱟᱱ ᱛᱮᱠᱚ ᱧᱮᱞ ᱠᱚᱣᱟ, ᱠᱤᱱᱛᱩ ᱱᱚᱣᱟ ᱚᱱᱩᱥᱴᱷᱟᱱ ᱨᱮ ᱪᱮᱫ ᱠᱷᱟᱹᱛᱤᱨ ᱚᱱᱠᱟ ᱯᱟᱛᱨᱚ ᱚᱱᱛᱚᱨ ᱦᱩᱭᱩᱜ ᱠᱟᱱᱟ? ᱟᱞᱮᱭᱟᱜ ᱡᱤᱵᱚᱱ ᱥᱚᱦᱤᱛ ᱠᱚ ᱠᱷᱟᱹᱲᱮᱜᱼᱟ ᱥᱟᱨ ᱛᱟᱠᱚ, ᱱᱚᱣᱟ ᱫᱚ ᱵᱮᱥ ᱵᱟᱝ ᱦᱩᱭᱩᱜ ᱠᱟᱱᱟ᱾ ᱡᱮ ᱯᱚᱨᱡᱚᱱᱛᱚ ᱱᱚᱣᱟ ᱟᱞᱮᱭᱟᱜ ᱫᱟᱹᱵᱤ ᱵᱟᱠᱚ ᱯᱩᱨᱚᱱ ᱟᱠᱟᱫ, ᱩᱱ ᱯᱚᱨᱡᱚᱱᱛᱚ ᱟᱞᱮ ᱱᱚᱝᱠᱟ ᱜᱮ ᱫᱩᱲᱩᱵ ᱟᱛᱮ ᱵᱚᱱᱫ ᱟᱞᱮ ᱠᱚᱞᱮᱡᱽ, ᱡᱮ ᱯᱚᱨᱡᱚᱱᱛᱚ ᱤᱧᱟᱹᱜ ᱫᱟᱹᱵᱤ ᱵᱟᱝ ᱯᱩᱨᱚᱱ ᱠᱟᱱᱟ, ᱤᱱᱟᱹ ᱯᱚᱨᱡᱚᱱᱛᱚ ᱤᱧ ᱱᱚᱝᱠᱟ ᱜᱤᱧ ᱫᱩᱲᱩᱵ ᱠᱚᱜᱼᱟ᱾ ᱟᱹᱰᱤ ᱟᱭᱢᱟ ᱥᱟᱨᱦᱟᱣ᱾ ᱵᱟᱝᱢᱟ ᱵᱟᱲᱟᱭ ᱧᱟᱢ ᱠᱟᱱᱟ, ᱱᱚᱰᱮ ᱡᱟᱦᱟᱸ ᱛᱤᱱᱟᱹᱜ ᱜᱮ ᱥᱩᱱᱤᱭᱟ ᱥᱚᱨᱮᱱ ᱱᱟᱦᱟᱜ ᱢᱤᱫ ᱯᱟᱹᱴᱷᱩᱣᱟᱹ ᱠᱩᱲᱤ ᱜᱤᱫᱽᱨᱟᱹ ᱱᱟᱦᱟᱜ ᱢᱮᱱᱟᱭᱟ, ᱛᱚ ᱩᱱᱤ ᱫᱚᱠᱚ ᱯᱷᱮᱞ ᱟᱠᱟᱫᱮᱭᱟ ᱱᱟᱦᱟᱜ᱾ ᱛᱚ ᱚᱱᱟ ᱠᱷᱟᱹᱛᱤᱨ ᱜᱮ ᱟᱡ ᱨᱮᱱ ᱡᱟᱦᱟᱸ ᱛᱤᱱᱟᱹᱜ ᱡᱚᱴᱟᱣ ᱜᱤᱫᱽᱨᱟᱹ ᱠᱚ ᱢᱮᱱᱟᱜ ᱠᱚᱣᱟ, ᱟᱡ ᱥᱟᱞᱟᱜ ᱢᱤᱪᱷᱤᱞ ᱨᱮᱠᱚ ᱫᱩᱲᱩᱵ ᱠᱟᱱᱟ᱾ ᱛᱚ ᱱᱩᱭ ᱞᱟᱹᱭᱮᱫᱼᱟᱭ, ᱛᱚ ᱟᱡᱟᱜ ᱫᱟᱹᱵᱤ ᱡᱩᱫᱤ ᱵᱟᱝ ᱯᱩᱨᱚᱱ ᱟᱠᱟᱱᱟ ᱢᱮᱱᱠᱷᱟᱱ, ᱛᱚ ᱱᱚᱝᱠᱟ ᱜᱮ ᱱᱚᱣᱟ ᱠᱚᱞᱮᱡᱽ ᱦᱚᱸ ᱱᱚᱝᱠᱟ ᱛᱟᱞᱟ ᱠᱚ ᱜᱤᱰᱤᱭᱟ᱾ ᱟᱵᱚ ᱵᱚᱱ ᱧᱮᱞ ᱫᱟᱲᱮᱭᱟᱜ ᱠᱟᱱᱟ ᱱᱚᱣᱟ ᱥᱟᱢᱱᱟ ᱨᱮ, ᱱᱚᱣᱟ ᱠᱚᱞᱮᱡᱽ ᱨᱮ ᱛᱟᱞᱟ ᱠᱚ ᱜᱤᱰᱤ ᱟᱠᱟᱫᱼᱟ, ᱥᱟᱶᱛᱮ ᱯᱩᱨᱟᱹ ᱱᱚᱣᱟ ᱠᱚ ᱵᱚᱱᱫᱚ ᱠᱟᱜᱼᱟ, ᱯᱩᱨᱟᱹ ᱦᱟᱭᱡᱟᱠ ᱠᱟᱜᱼᱟ ᱠᱚ ᱱᱩᱠᱩ ᱠᱚᱞᱮᱡᱽ ᱜᱤᱫᱽᱨᱟᱹ᱾ ᱚᱱᱠᱟ ᱞᱮᱠᱟᱛᱮ ᱟᱨ ᱢᱤᱫᱴᱤᱡ ᱱᱚᱰᱮ ᱢᱤᱫᱴᱤᱡ ᱵᱟᱹᱵᱩ ᱜᱤᱫᱽᱨᱟᱹ ᱢᱮᱱᱟᱭᱟ, ᱛᱚ ᱩᱱᱤ ᱵᱚᱱ ᱠᱩᱞᱤᱭᱮᱭᱟ᱾ ᱢᱟᱥᱮ ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱢᱟᱱ ᱱᱚᱵᱤᱱ ᱢᱩᱨᱢᱩ᱾ ᱛᱚ ᱥᱩᱱᱤᱭᱟ ᱢᱩᱨᱢᱩ ᱪᱮᱫ ᱯᱮ ᱜᱚᱲᱚᱣᱟᱭ ᱠᱟᱱᱟ ᱯᱮ? ᱟᱞᱮ ᱜᱚᱲᱚ ᱨᱮᱱᱟᱜ ᱠᱟᱛᱷᱟ ᱫᱚ ᱦᱩᱭᱩᱜ ᱠᱟᱱᱟ, ᱩᱱᱤ ᱡᱟᱦᱟᱸ ᱫᱚᱦᱚ ᱞᱮᱜᱼᱟ MIL, ᱢᱟᱱᱮ ᱠᱚᱢᱯᱟᱞᱥᱟᱨᱤ ᱥᱮᱠᱮᱱᱰ ᱥᱮᱢᱤᱥᱴᱟᱨ ᱚᱠᱟ ᱢᱮᱱᱟᱜᱼᱟ, ᱚᱱᱟ ᱫᱚ ᱟᱡ ᱫᱚ ᱥᱟᱱᱛᱟᱲᱤ ᱫᱚᱦᱚ ᱞᱮᱜᱼᱟ, ᱢᱮᱱᱠᱷᱟᱱ ᱥᱟᱱᱛᱟᱲᱤ ᱡᱟᱭᱜᱟ ᱨᱮᱠᱚ ᱳᱰᱤᱭᱟ ᱟᱠᱟᱫ ᱛᱟᱭᱟ᱾ ᱳᱰᱤᱭᱟ ᱟᱛᱮᱫ ᱟᱫᱚ ᱚᱱᱟ ᱨᱮ ᱮᱵᱥᱮᱱᱴ ᱠᱚ ᱵᱷᱮᱡᱟ ᱟᱠᱟᱫ ᱜᱮᱭᱟ ᱤᱭᱩᱱᱤᱵᱷᱟᱨᱥᱤᱴᱤ ᱫᱚ᱾ ᱟᱫᱚ ᱚᱱᱟ ᱠᱷᱟᱹᱛᱤᱨ ᱜᱮ ᱯᱨᱤᱱᱥᱤᱯᱟᱞ ᱢᱟᱲᱟᱝ ᱞᱮ ᱫᱚᱨᱠᱷᱟᱥᱛᱚ ᱠᱚ ᱡᱷᱚᱛᱚᱱᱟᱜ ᱞᱮ ᱮᱢᱟᱫᱮ ᱛᱟᱦᱮᱸᱫ ᱫᱚᱨᱠᱷᱟᱥᱛᱚ᱾ ᱟᱫᱚ ᱚᱱᱟ ᱩᱱᱤ ᱵᱟᱝ ᱜᱨᱚᱦᱚᱱ ᱞᱮᱜᱼᱟ, ᱢᱟᱱᱮ ᱜᱨᱚᱦᱚᱱ ᱫᱚ ᱜᱨᱚᱦᱚᱱ ᱞᱮᱜᱼᱟ ᱡᱮ ᱦᱟᱸᱰᱮ ᱤᱭᱩᱱᱤᱵᱷᱟᱨᱥᱤᱴᱤ ᱵᱷᱮᱡᱟ ᱟᱠᱟᱫ ᱜᱮᱭᱟ, ᱢᱮᱱᱠᱷᱟᱱ ᱩᱱᱤ ᱫᱚ ᱚᱱᱟ ᱨᱮᱱᱟᱜ ᱨᱤᱯᱞᱟᱭ ᱫᱚ ᱪᱮᱫ ᱦᱚᱸ ᱵᱟᱝ ᱜᱮ ᱮᱢᱟ ᱞᱮ ᱠᱟᱱᱟ᱾ ᱟᱹᱰᱤ ᱫᱤᱱᱮ ᱦᱩᱭᱱᱟ᱾ ᱪᱮᱫ ᱯᱮ ᱠᱷᱚᱡᱚᱜ ᱠᱟᱱᱟ? ᱟᱞᱮ ᱫᱚ ᱩᱱᱤᱭᱟᱜ ᱥᱚᱝᱥᱳᱫᱷᱚᱱ ᱦᱩᱭᱩᱜ ᱛᱟᱭ ᱢᱟ, ᱟᱨ ᱠᱚ ᱚᱱᱟ ᱮᱵᱥᱮᱱᱴ ᱵᱚᱫᱚᱞ ᱛᱮ ᱚᱸᱰᱮ ᱛᱤᱱᱟᱹᱜ ᱢᱟᱨᱠ ᱫᱚᱦᱚ ᱫᱚᱨᱠᱟᱨ ᱤᱱᱟᱹᱜ ᱮᱢ ᱛᱟᱭ ᱢᱟᱠᱚ ᱢᱟᱨᱠ, ᱚᱱᱟ ᱜᱮᱞᱮ ᱞᱟᱹᱭᱮᱜᱼᱟ ᱱᱚᱣᱟ ᱫᱚ᱾ ᱛᱚ ᱡᱩᱫᱤ ᱵᱟᱝ ᱥᱚᱝᱥᱳᱫᱷᱚᱱ, ᱪᱮᱫ ᱯᱮ ᱪᱤᱠᱟᱹᱭᱟ? ᱟᱞᱮ ᱡᱩᱫᱤ ᱵᱟᱝ ᱥᱚᱝᱥᱳᱫᱷᱚᱱᱟ, ᱛᱤᱱᱟᱹᱜ ᱫᱤᱱ ᱢᱟᱱᱮ ᱥᱠᱩᱞ ᱱᱚᱣᱟ ᱢᱟᱱᱮ ᱪᱟᱹᱞᱩ ᱠᱚᱜᱼᱟ, ᱩᱱ ᱫᱤᱱ ᱜᱮᱞᱮ ᱵᱚᱱᱫᱟ ᱵᱚᱨᱚᱝ᱾ ᱟᱡ ᱡᱩᱫᱤ ᱵᱟᱝ ᱜᱮ ᱥᱚᱝᱥᱳᱫᱷᱚᱱᱟ ᱱᱚᱣᱟ᱾ ᱛᱚ ᱛᱤᱱ ᱠᱷᱚᱱᱟᱜ ᱯᱮ ᱫᱩᱲᱩᱵ ᱟᱠᱟᱱᱟ ᱱᱚᱰᱮ ᱫᱷᱚᱨᱱᱟ? ᱱᱚᱣᱟ ᱫᱚ ᱥᱮᱛᱟᱜ 6ᱴᱟ ᱠᱷᱚᱱ ᱞᱮ ᱫᱷᱚᱨᱱᱟ ᱨᱮ ᱫᱩᱲᱩᱵ ᱟᱠᱟᱱᱟᱞᱮ᱾ ᱟᱨ ᱟᱯᱮ ᱠᱚ ᱜᱚᱲᱚ ᱥᱚᱯᱚᱦᱚᱫ ᱚᱠᱚᱭ ᱠᱚ ᱦᱮᱡ ᱟᱠᱟᱱᱟ ᱥᱮ ᱵᱟᱝ? ᱦᱚᱸ, ᱟᱞᱮ ᱨᱮᱱ ᱜᱚᱲᱚ ᱥᱚᱯᱚᱦᱚᱫ ᱦᱚᱸ ᱢᱮᱱᱟᱜ ᱠᱚᱜᱮᱭᱟ, ᱟᱞᱮ ᱨᱮᱱ ᱥᱤᱱᱤᱭᱟᱨ᱾ ᱩᱠᱩᱨᱤᱡ ᱠᱚ ᱵᱟᱠᱚ ᱧᱮᱞᱚᱜ ᱠᱟᱱ ᱫᱚ? ᱩᱱᱠᱩ ᱫᱚ ᱱᱟᱦᱟᱜ ᱡᱚᱛᱚ ᱫᱚ ᱵᱟᱠᱚ ᱦᱮᱡ ᱥᱮᱴᱮᱨ ᱟᱠᱟᱱᱟ᱾ ᱟᱫᱚ ᱱᱟᱦᱟᱜ ᱟᱵᱚ ᱱᱚᱣᱟ ᱥᱩᱨ ᱠᱚᱨᱮᱱ ᱜᱮ ᱯᱟᱵᱽᱞᱤᱠ ᱠᱚᱠᱚ ᱦᱮᱡ ᱵᱟᱲᱟ ᱟᱠᱟᱱᱟ᱾ ᱱᱚᱣᱟ ᱵᱷᱤᱛᱤᱨ ᱨᱮ ᱚᱠᱚᱭ ᱦᱚᱸ ᱵᱟᱯᱮ ᱵᱚᱞᱚ ᱦᱚᱪᱚ ᱟᱠᱟᱫ ᱠᱚᱣᱟ? ᱚᱦᱚᱸ, ᱵᱷᱤᱛᱤᱨ ᱨᱮ ᱚᱠᱚᱭ ᱦᱚᱸ ᱵᱟᱞᱮ ᱵᱚᱞᱚ ᱦᱚᱪᱚ ᱟᱠᱟᱫ ᱠᱚᱣᱟ᱾ ᱠᱚᱞᱮᱡᱽ ᱨᱮ ᱡᱟᱦᱟᱸ ᱛᱤᱱᱟᱹᱜ ᱢᱟᱪᱮᱫ ᱠᱚ ᱢᱮᱱᱟᱜ ᱠᱚᱣᱟ, ᱦᱮᱡ ᱟᱠᱟᱱᱟ ᱠᱚ ᱥᱮ ᱵᱟᱝ? ᱩᱱᱠᱩ ᱢᱟᱪᱮᱫ ᱠᱚ ᱡᱚᱛᱚ ᱵᱟᱦᱨᱮ ᱥᱮᱫ ᱨᱮᱜᱮ ᱢᱮᱱᱟᱜ ᱠᱚᱣᱟ, ᱵᱷᱤᱛᱤᱨ ᱵᱟᱞᱮ ᱵᱚᱞᱚ ᱦᱚᱪᱚ ᱟᱠᱟᱫ ᱠᱚᱣᱟ᱾ ᱩᱱᱠᱩ ᱞᱮ ᱞᱟᱹᱭ ᱠᱟᱜ ᱠᱚᱣᱟ, ᱟᱞᱮᱭᱟᱜ ᱫᱟᱹᱵᱤ ᱯᱩᱨᱚᱱ ᱞᱮᱱᱟ, ᱟᱯᱮ ᱯᱮ ᱵᱚᱞᱚ ᱫᱟᱲᱮᱭᱟᱜᱼᱟ, ᱵᱟᱝᱠᱷᱟᱱ ᱟᱞᱮ ᱵᱟᱞᱮ ᱵᱚᱞᱚ ᱦᱚᱪᱚ ᱟᱯᱮᱭᱟ᱾ ᱟᱹᱰᱤ ᱟᱭᱢᱟ ᱥᱟᱨᱦᱟᱣ᱾ ᱵᱟᱝᱢᱟ ᱵᱟᱲᱟᱭ ᱧᱟᱢ ᱟᱠᱟᱱᱟ, ᱛᱚ ᱱᱚᱣᱟ ᱠᱚᱞᱮᱡᱽ ᱨᱮ ᱡᱟᱦᱟᱱᱟᱜ ᱥᱳᱱᱤᱭᱟ ᱟᱹᱱᱤᱡ ᱢᱤᱫ ᱠᱩᱲᱤ ᱜᱤᱫᱽᱨᱟᱹ, ᱯᱟᱹᱴᱷᱩᱣᱟᱹ ᱠᱩᱲᱤ ᱜᱤᱫᱽᱨᱟᱹ ᱛᱟᱦᱮᱸ ᱞᱮᱱᱟ, ᱩᱱᱤᱭᱟᱜ ᱨᱮᱡᱟᱞᱴ ᱠᱚ ᱠᱷᱟᱨᱟᱯ ᱟᱠᱟᱫ ᱛᱟᱭᱟ᱾ ᱛᱚ ᱚᱱᱟ ᱨᱤᱱᱤᱡ ᱫᱩᱥᱤᱫᱟᱨ ᱫᱚᱠᱚ ᱞᱟᱹᱭᱮᱫᱼᱟ ᱱᱟᱦᱟᱜ ᱱᱩᱠᱩ ᱡᱟᱦᱟᱸ ᱛᱤᱱᱟᱹᱜ ᱱᱚᱰᱮ ᱠᱚ ᱢᱟᱪᱮᱛ ᱢᱮᱱᱟᱜ ᱠᱚᱣᱟ, ᱩᱱᱠᱩ ᱜᱮ ᱱᱟᱦᱟᱜ ᱫᱩᱥᱤᱫᱟᱨ ᱫᱚ ᱱᱟᱦᱟᱜ᱾ ᱡᱩᱫᱤ ᱱᱩᱠᱩᱣᱟᱜ ᱫᱟᱹᱵᱤ ᱡᱩᱫᱤ ᱵᱟᱝ ᱯᱩᱨᱚᱱᱚᱜᱼᱟ, ᱢᱮᱱᱠᱷᱟᱱ ᱱᱚᱣᱟ ᱠᱚᱞᱮᱡᱽ ᱫᱚ ᱱᱚᱝᱠᱟ ᱜᱮ ᱵᱚᱱᱫ ᱜᱮ ᱛᱟᱦᱮᱱᱟ ᱢᱮᱱᱛᱮ ᱡᱟᱭᱡᱩᱜᱽ ᱞᱟᱹᱜᱤᱫ ᱠᱚ ᱞᱟᱹᱭ ᱥᱟᱹᱨᱤ ᱟᱠᱟᱫᱼᱟ᱾ ᱛᱚ ᱢᱟᱲᱟᱝ ᱛᱮ ᱱᱚᱣᱟ ᱠᱷᱚᱵᱚᱨ ᱧᱮᱞ ᱞᱟᱹᱜᱤᱫ ᱛᱮ ᱟᱵᱚ ᱴᱨᱟᱭᱤᱵᱽ ᱴᱤᱵᱷᱤ ᱥᱟᱞᱟᱜ ᱡᱚᱯᱲᱟᱣ ᱵᱚᱱ ᱛᱟᱦᱮᱱ ᱢᱟ᱾ ᱢᱟ ᱛᱚᱵᱮ, ᱠᱮᱢᱮᱨᱟᱢᱮᱱ ᱥᱚᱨᱮᱱ ᱵᱟᱹᱵᱩ ᱥᱟᱶ ᱤᱧ ᱜᱮ ᱢᱟᱱ ᱥᱩᱵᱨᱚᱛ ᱠᱩᱢᱟᱨ ᱢᱩᱨᱢᱩ᱾